ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱚᱱᱠᱟ ᱱᱚᱝᱠᱟ ᱟᱹᱭᱩᱵ ᱵᱮᱞᱟ ᱴᱟᱭᱤᱢ ᱠᱟᱱᱟ ᱟᱨ ᱤᱧ ᱦᱮᱡ ᱟᱠᱟᱱᱟ ᱱᱚᱝᱠᱟ ᱯᱟᱨᱠ ᱥᱮᱫ ᱫᱟᱬᱟᱱᱤᱧ ᱦᱮᱡ ᱟᱠᱟᱱᱟ, ᱧᱮᱞ ᱫᱟᱲᱮᱭᱟᱹᱧ ᱠᱟᱱᱟ ᱯᱮ᱾ ᱟᱨ ᱛᱮᱦᱮᱧ ᱤᱧ ᱩᱫᱩᱜ ᱯᱮᱭᱟ ᱡᱮ ᱯᱟᱨᱠ ᱨᱮ ᱛᱤᱱᱟᱹᱜ ᱯᱤᱠᱱᱤᱠ ᱯᱟᱨᱴᱤ ᱠᱚ ᱦᱮᱡ ᱟᱠᱟᱱᱟ ᱠᱚ ᱟᱨ ᱪᱮᱫᱠᱟ ᱠᱚ ᱯᱤᱠᱱᱤᱠᱚᱜ ᱠᱟᱱᱟ, ᱪᱮᱫᱠᱟ ᱠᱚ ᱮᱱᱮᱡ ᱥᱮᱨᱮᱧ ᱮᱫᱟ ᱟᱨ ᱪᱮᱫᱠᱟ ᱵᱷᱤᱲ ᱞᱟᱜᱟᱣ ᱠᱟᱱᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱛᱟᱦᱮᱱ ᱛᱟᱵᱚᱱ ᱯᱮ, ᱟᱹᱰᱤ ᱢᱚᱡᱽ ᱵᱞᱚᱜ ᱦᱩᱭᱩᱜ ᱛᱟᱵᱚᱱᱟ᱾ ᱛᱚ ᱴᱷᱤᱠ ᱜᱮᱭᱟ, ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱧᱮᱞ ᱫᱟᱲᱮᱭᱟᱜ ᱠᱟᱱᱟ ᱯᱮ, ᱱᱚᱝᱠᱟ ᱥᱟᱭᱠᱮᱞ ᱛᱤᱧ ᱪᱟᱞᱟᱜ ᱠᱟᱱᱟ᱾ ᱯᱷᱳᱴᱳ ᱦᱩᱭᱩᱜ ᱛᱟᱞᱟᱝ ᱟᱨ ᱟᱯᱮ ᱧᱮᱞ ᱫᱟ ᱡᱮ ᱱᱚᱝᱠᱟ ᱵᱚᱞᱚ ᱛᱚᱨᱟ ᱜᱟᱹᱰᱤ ᱠᱚ ᱫᱚᱦᱚ ᱯᱮᱨᱮᱡ ᱠᱟᱫᱟ, ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱧᱮᱞᱤᱧ ᱠᱟᱱᱟ ᱯᱮ, ᱱᱚᱝᱠᱟ ᱯᱟᱨᱠ ᱨᱮᱧ ᱮᱱᱴᱟᱨ ᱤᱧ ᱢᱟᱨᱟᱣ ᱠᱮᱫᱟ ᱟᱨ ᱤᱧ ᱞᱟᱦᱟ ᱥᱮᱫ ᱤᱧ ᱵᱚᱞᱚ ᱪᱟᱞᱟᱜ ᱠᱟᱱᱟ, ᱧᱮᱞ ᱫᱟᱲᱮᱭᱟᱹᱧ ᱠᱟᱱᱟ ᱯᱮ᱾ ᱟᱨ ᱱᱚᱝᱠᱟ ᱦᱚᱲ ᱯᱩᱨᱟᱹ ᱵᱷᱤᱲ ᱟᱨ ᱯᱩᱨᱟᱹ ᱯᱨᱚᱪᱩᱨ ᱵᱷᱤᱲ ᱠᱚ ᱞᱟᱜᱟᱣ ᱠᱟᱫᱟ᱾ ᱟᱨ ᱱᱚᱝᱠᱟ ᱟᱹᱭᱩᱵ ᱵᱮᱞᱟ ᱴᱟᱭᱤᱢ ᱠᱟᱱᱟ, ᱚᱱᱟ ᱠᱷᱟᱹᱛᱤᱨ ᱛᱮᱜᱮ ᱛᱷᱚᱲᱟ ᱜᱟᱱ ᱟᱵᱚᱣᱟᱜ ᱵᱞᱚᱜ ᱵᱷᱤᱰᱤᱭᱳ ᱫᱚ ᱱᱟᱦᱟᱜ ᱢᱟᱱᱮ ᱩᱱᱟᱹᱜ ᱥᱟᱯᱷᱟ ᱵᱟᱝ ᱨᱟᱠᱟᱵ ᱫᱟᱲᱮᱭᱟᱜ ᱠᱟᱱᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱛᱟᱦᱮᱱ ᱛᱟᱵᱚᱱ ᱯᱮ, ᱟᱹᱰᱤ ᱱᱟᱯᱟᱭ ᱯᱮ ᱵᱩᱡᱷᱟᱹᱣᱟ ᱞᱟᱦᱟ ᱥᱮᱫ, ᱟᱨ ᱦᱚᱲ ᱧᱮᱞᱛᱮ ᱟᱹᱰᱤ ᱢᱚᱡᱽ ᱯᱮ ᱵᱩᱡᱷᱟᱹᱣᱟ ᱡᱮ ᱱᱚᱝᱠᱟ ᱯᱤᱠᱱᱤᱠ ᱠᱚ ᱦᱤᱡᱩᱜᱼᱟ ᱟᱞᱮ ᱥᱮᱫ᱾ ᱚᱱᱠᱟ ᱯᱮ ᱧᱮᱞ ᱫᱟᱲᱮᱭᱟᱠᱚ ᱠᱟᱱᱟ ᱪᱮᱠᱟ ᱦᱚᱲ᱾ ᱟᱨ ᱱᱚᱝᱠᱟᱧ ᱵᱚᱞᱚᱭᱮᱱᱟ ᱯᱨᱚᱛᱷᱚᱢ ᱨᱮᱜᱮ, ᱧᱮᱞ ᱫᱟᱲᱮᱭᱟᱹᱧ ᱠᱟᱱᱟ ᱯᱮ᱾ ᱟᱨ ᱧᱮᱞᱮᱫ ᱠᱚᱣᱟ ᱯᱮ ᱯᱩᱨᱟᱹ ᱦᱚᱲ᱾ ᱧᱮᱞᱮᱫ ᱠᱚᱣᱟ ᱯᱮ ᱱᱚᱝᱠᱟ ᱠᱚ ᱪᱟᱞᱟᱜ ᱠᱟᱱᱟ ᱠᱚ, ᱚᱠᱚᱭ ᱠᱚᱫᱚ ᱡᱚᱢ ᱥᱟᱹᱛ ᱵᱟᱲᱟ ᱠᱟᱛᱮ ᱯᱩᱨᱟᱹ ᱤᱱᱡᱚᱭ ᱠᱚ ᱢᱟᱨᱟᱣ ᱮᱫᱟ᱾ ᱱᱚᱝᱠᱟ ᱟᱹᱭᱩᱵ ᱵᱮᱞᱟ ᱴᱟᱭᱤᱢ ᱠᱟᱱᱟ, ᱧᱮᱞ ᱫᱟᱲᱮᱭᱟᱜ ᱯᱮ, ᱟᱨ ᱟᱹᱭᱩᱵ ᱵᱮᱞᱟ ᱜᱤᱧ ᱦᱮᱡ ᱠᱟᱱᱟ ᱱᱚᱝᱠᱟ᱾ ᱱᱚᱝᱠᱟ ᱡᱮᱴᱟ ᱟᱞᱮᱭᱟᱜ ᱢᱟᱴᱷ ᱢᱮᱱᱟᱜᱼᱟ, ᱚᱱᱟ ᱢᱟᱴᱷ ᱨᱮ ᱱᱚᱝᱠᱟ ᱠᱚ ᱯᱩᱨᱟᱹ ᱠᱚ ᱦᱚᱲ ᱠᱚ ᱵᱷᱤᱲ ᱠᱟᱫᱟ, ᱡᱮᱴᱟ ᱨᱟᱫᱷᱤᱠᱟᱯᱩᱨ ᱯᱟᱨᱠ ᱠᱚ ᱢᱮᱛᱟᱜᱼᱟ, ᱚᱸᱰᱮ ᱜᱮ᱾ ᱱᱤᱭᱟᱹ ᱢᱟᱴᱷ ᱦᱚᱸ, ᱚᱱᱟ ᱢᱟᱴᱷ ᱦᱚᱸ, ᱱᱤᱭᱟᱹ ᱢᱟᱴᱷ ᱦᱚᱸ ᱚᱱᱟ ᱞᱟᱜᱟ ᱞᱟᱹᱜᱤ ᱜᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱯᱩᱨᱟᱹ ᱦᱚᱲ, ᱯᱩᱨᱟᱹ ᱜᱟᱹᱰᱤ ᱢᱚᱴᱚᱨ, ᱯᱩᱨᱟᱹ ᱯᱩᱞᱤᱥ ᱴᱩᱞᱤᱥ ᱡᱚᱛᱚ ᱱᱚᱝᱠᱟ ᱠᱚ ᱡᱚᱢ ᱫᱟ ᱞᱟᱥᱴ ᱨᱮ᱾ ᱚᱠᱚᱭ ᱠᱚᱫᱚ ᱡᱚᱢ ᱥᱟᱹᱛ ᱠᱟᱛᱮ ᱞᱟᱜᱮᱡᱽ ᱠᱚ ᱯᱮᱠ ᱠᱟᱛᱮ ᱠᱚ ᱚᱲᱟᱜ ᱥᱮᱫ ᱠᱚ ᱢᱚᱦᱰᱟ ᱡᱟᱣᱨᱟᱭᱮᱱᱟ, ᱧᱮᱞ ᱫᱟᱲᱮ ᱠᱚ ᱠᱟᱱᱟ ᱯᱮ᱾ ᱟᱨ ᱚᱱᱠᱟ ᱯᱩᱨᱟᱹ ᱦᱚᱨ ᱜᱚᱴᱟ ᱢᱟᱴᱷ ᱛᱷᱚᱲᱟ ᱜᱟᱱ ᱱᱤᱛᱚᱜ ᱫᱚ ᱯᱷᱟᱸᱠᱟ ᱧᱚᱜ ᱧᱮᱞᱚᱜ ᱠᱟᱱᱟ᱾ ᱮᱱᱟᱱ ᱧᱚᱜ ᱨᱮᱧ ᱦᱮᱡ ᱞᱮᱱᱠᱷᱟᱡ ᱯᱟᱥᱮᱡ ᱤᱧ ᱩᱫᱩᱜ ᱫᱟᱲᱮ ᱠᱮᱭᱟ ᱟᱨᱦᱚᱸ ᱢᱚᱡᱽ ᱧᱚᱜ ᱛᱮ ᱟᱯᱮ ᱱᱤᱭᱟᱹ ᱵᱞᱚᱜ ᱵᱷᱤᱰᱤᱭᱳ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ᱾ ᱟᱨᱦᱚᱸ ᱢᱮᱱᱟᱜᱼᱟ ᱞᱟᱦᱟ ᱥᱮᱫ, ᱧᱮᱞ ᱫᱟᱲᱮ ᱠᱚ ᱠᱟᱱᱟ ᱯᱮ ᱱᱚᱝᱠᱟ ᱦᱚᱨ ᱯᱩᱨᱟᱹ ᱢᱟᱴᱷ ᱨᱮ ᱵᱷᱤᱲ ᱠᱚ ᱞᱟᱜᱟᱣ ᱠᱟᱫᱟ᱾ ᱛᱚ ᱯᱷᱟᱭᱱᱟᱞᱤ ᱯᱮ ᱧᱮᱞ ᱠᱮᱫᱟ ᱜᱚᱴᱟ ᱢᱟᱴᱷ ᱪᱤᱠᱟ ᱠᱚ ᱯᱮᱨᱮᱡ ᱠᱟᱱᱟ ᱦᱚᱲ, ᱟᱨ ᱜᱚᱴᱟᱧ ᱩᱫᱩᱜ ᱟᱫ ᱯᱮᱭᱟᱹᱧ, ᱧᱮᱞ ᱫᱟᱲᱮᱭᱟᱫᱟ ᱯᱮ᱾ ᱛᱚ ᱴᱷᱤᱠ ᱜᱮᱭᱟ, ᱱᱚᱝᱠᱟ ᱜᱮ ᱟᱨᱦᱚᱸ ᱧᱮᱞ ᱠᱚᱣᱟ ᱯᱮ ᱟᱜᱟᱢᱤ ᱠᱟᱞ ᱦᱚᱸ ᱟᱨᱦᱚᱸ ᱦᱩᱭᱩᱜᱼᱟ ᱱᱚᱝᱠᱟ ᱜᱮ, ᱟᱨᱦᱚᱸ ᱠᱚ ᱦᱤᱡᱩᱜᱼᱟ, ᱚᱱᱮᱠ ᱚᱱᱮᱠ ᱯᱤᱠᱱᱤᱠ ᱯᱟᱨᱴᱤ ᱠᱚ ᱦᱤᱡᱩᱜᱼᱟ᱾ ᱛᱚ ᱤᱧ ᱫᱚ ᱛᱮᱦᱮᱧ ᱫᱚ ᱛᱮᱦᱮᱧ 1 ᱛᱟᱹᱨᱤᱠᱷ, ᱛᱚ ᱟᱨᱦᱚᱸ ᱜᱟᱯᱟ ᱢᱮᱭᱟᱝ ᱦᱤᱡᱩᱜ ᱟᱠᱚ, ᱱᱚᱝᱠᱟ ᱜᱮ ᱦᱮᱡ ᱛᱮᱜᱮ ᱠᱚ ᱛᱟᱦᱮᱱᱟ᱾ ᱱᱤᱭᱟᱹ ᱫᱚ ᱧᱮᱞ ᱫᱟᱲᱮᱭᱟᱜ ᱠᱟᱱᱟ ᱯᱮ, ᱱᱤᱭᱟᱹ ᱨᱟᱫᱷᱤᱠᱟᱯᱩᱨ ᱯᱟᱨᱠ ᱠᱟᱱᱟ, ᱟᱨ ᱱᱚᱝᱠᱟ ᱦᱚᱲ ᱯᱨᱚᱪᱩᱨ ᱠᱚ ᱦᱮᱡ ᱟᱠᱟᱱᱟ, ᱯᱩᱨᱟᱹ ᱯᱤᱠᱱᱤᱠ ᱛᱚ ᱯᱩᱨᱟᱹ ᱵᱷᱤᱲ ᱞᱟᱜᱟᱣ ᱠᱟᱱᱟ ᱜᱚᱴᱟ, ᱧᱮᱞ ᱫᱟᱲᱮᱭᱟᱜᱼᱟ ᱯᱮ᱾ ᱛᱚ ᱴᱷᱤᱠ ᱜᱮᱭᱟ, ᱱᱚᱝᱠᱟ ᱜᱮ ᱟᱨᱦᱚᱸ ᱵᱞᱚᱜ ᱵᱷᱤᱰᱤᱭᱳ ᱧᱟᱢ ᱞᱟᱹᱜᱤᱫ ᱤᱧᱟᱹᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱹᱛᱤᱧ ᱯᱮ, ᱟᱨ ᱚᱠᱚᱭ ᱠᱚ ᱱᱟᱣᱟ ᱢᱮᱱᱟᱜ ᱯᱮᱭᱟ ᱯᱷᱚᱞᱳ ᱠᱟᱛᱮ ᱫᱚᱦᱚ ᱠᱟᱜ ᱯᱮ᱾ ᱛᱚ ᱴᱷᱤᱠ ᱜᱮᱭᱟ, ᱱᱤᱭᱟᱹ ᱵᱞᱚᱜ ᱫᱚ ᱱᱚᱰᱮ ᱠᱷᱚᱡ ᱜᱮ᱾ ᱳᱠᱮ, ᱵᱟᱭ ᱵᱟᱭ᱾